Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱡᱚᱛᱚ ᱠᱚᱜᱮ ᱡᱚᱦᱟᱨ᱾ ᱤᱧ ᱯᱩᱨᱱᱚ ᱪᱚᱱᱫᱨᱚ ᱦᱮᱢᱵᱨᱚᱢ, ᱥᱟᱯᱲᱮᱫ ᱪᱟᱸᱫᱚᱠᱤᱭᱟᱹ ᱯᱟᱛᱷᱟᱢ ᱥᱚᱱᱫᱷᱟᱭᱚᱱᱤ ᱟᱨ ᱥᱟᱶᱛᱮ ᱢᱟᱬᱛᱮ ᱥᱩᱛᱨᱮᱛ ᱵᱷᱟᱨᱚᱛ ᱡᱟᱠᱟᱛ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱟᱣᱟ ᱫᱤᱞᱞᱤ, ᱟᱯᱮ ᱠᱚ ᱛᱟᱞᱟᱨᱮ ᱢᱤᱫᱴᱟᱝ ᱜᱟᱞᱚᱪ ᱤᱧ ᱫᱚᱦᱚᱭᱮᱫᱼᱟ᱾ ᱨᱟᱹᱥᱠᱟᱹ ᱨᱚᱢᱚᱡᱽ ᱛᱟᱞᱟᱛᱮ ᱩᱭᱦᱟᱹᱨ, ᱮᱱᱮᱡ ᱥᱮᱨᱮᱧ, ᱰᱤᱜᱽᱞᱟᱹ ᱰᱤᱜᱽᱞᱤ, ᱰᱟᱺᱜᱩᱣᱟᱹ ᱠᱩᱲᱤ ᱠᱚᱲᱟ ᱢᱚᱱᱮ ᱞᱚᱠᱟ ᱠᱷᱮᱧᱪᱮᱨ, ᱩᱢᱡᱟᱹᱣ ᱥᱤᱨᱡᱟᱹᱣ ᱛᱟᱞᱟᱛᱮ ᱥᱟᱱᱛᱟᱲᱤ ᱯᱟᱹᱨᱥᱤ ᱦᱚᱠ ᱦᱤᱛ ᱨᱮ ᱥᱮᱞᱮᱫ ᱢᱟᱦᱟ ᱟᱹᱰᱤ ᱡᱟᱠ ᱡᱚᱢᱚᱠ ᱛᱮ ᱢᱟᱱᱟᱣ ᱵᱟᱛᱟᱣ ᱨᱮᱱᱟᱜ ᱥᱤᱨᱡᱟᱹᱣ ᱟᱠᱟᱱᱟ, ᱛᱚᱸᱜᱮ ᱟᱠᱟᱱᱟ᱾ ᱟᱨ ᱠᱚ ᱠᱟᱛᱷᱟ ᱞᱮᱠᱟᱜᱮ ᱵᱩᱡᱷᱟᱹᱣ ᱵᱟᱝ ᱵᱩᱡᱷᱟᱹᱣ, ᱛᱟᱨᱟ ᱵᱩᱡᱷᱟᱹᱣ, ᱛᱟᱨᱟ ᱛᱟᱨᱜᱟᱞᱟᱜ ᱵᱩᱡᱷᱟᱹᱣ ᱛᱮ ᱪᱟᱯᱟᱲ ᱟᱠᱟᱱᱟ ᱱᱚᱣᱟ ᱥᱟᱹᱜᱩᱱ ᱢᱟᱦᱟ ᱢᱟᱱᱟᱣ ᱦᱚᱸ᱾ ᱮᱱᱮᱡ ᱥᱮᱨᱮᱧ ᱜᱮ ᱢᱟᱱᱟᱣ ᱵᱟᱛᱟᱣ ᱨᱮᱱᱟᱜ ᱩᱨᱩᱢ ᱟᱨ ᱪᱤᱱᱦᱟᱹ ᱠᱷᱟᱱ ᱫᱚ ᱞᱟᱹᱭ ᱨᱮᱱᱟᱜ ᱫᱚ ᱪᱮᱫ ᱦᱚᱸ ᱵᱟᱹᱱᱩᱜ ᱟᱱᱟ᱾ ᱢᱮᱱᱠᱷᱟᱱ ᱢᱤᱫᱴᱟᱝ ᱱᱟᱜᱟᱢ ᱟᱨ ᱟᱜᱟᱢ ᱨᱮᱱᱟᱜ ᱡᱚᱯᱲᱟᱣ ᱨᱮᱱᱟᱜ ᱠᱟᱛᱷᱟ ᱠᱟᱱ ᱠᱷᱟᱱ ᱩᱱᱟᱹᱝ ᱨᱟᱣᱟᱞ ᱥᱟᱺᱦᱤᱡ ᱫᱚ ᱟᱞᱚ ᱵᱷᱟᱹᱵᱤ ᱠᱟᱛᱮ ᱠᱟᱹᱴᱤᱡ ᱦᱟᱢᱟᱞ ᱫᱷᱟᱨᱟ ᱛᱩᱞᱟᱹᱡᱚᱠᱷᱟ ᱨᱮᱱᱟᱜ ᱠᱟᱛᱷᱟ ᱨᱟᱠᱟᱵᱼᱟ᱾ ᱨᱟᱹᱥᱠᱟᱹ ᱛᱮ ᱞᱟᱞᱮ ᱪᱟᱯᱮ ᱟᱠᱟᱱ ᱢᱚᱱᱮ ᱡᱟᱦᱟᱸ ᱛᱤᱥ ᱠᱷᱚᱱ ᱜᱟᱞᱢᱟᱨᱟᱣ ᱮᱦᱚᱵ ᱞᱮᱱᱟ, ᱚᱱᱟ ᱫᱤᱱ ᱜᱮ ᱥᱟᱨᱵᱷᱟᱨ ᱫᱤᱱ ᱞᱮᱠᱟᱛᱮ ᱵᱷᱟᱹᱵᱤ ᱠᱟᱛᱮ, ᱢᱟᱱᱮ ᱚᱱᱟ ᱫᱤᱱ ᱜᱮ ᱢᱟᱱᱟᱣ ᱵᱟᱛᱟᱣ ᱨᱮᱱᱟᱜ ᱵᱚᱱ ᱵᱷᱟᱹᱵᱤ ᱴᱷᱤᱠ ᱠᱮᱜᱼᱟ᱾ ᱵᱟᱯᱞᱟ ᱫᱤᱱ ᱟᱨ ᱵᱟᱹᱦᱩ ᱪᱤᱭᱟᱹ ᱫᱤᱱ ᱢᱟᱱᱮ ᱵᱷᱤᱱᱟᱹ ᱵᱷᱤᱱᱟᱹ ᱜᱮ ᱞᱮᱠᱟ ᱥᱟᱱᱛᱟᱲ ᱯᱟᱹᱨᱥᱤ ᱦᱚᱠ ᱦᱤᱛ ᱨᱮᱱᱟᱜ ᱤᱨᱟᱹᱞ ᱫᱷᱟᱯ ᱨᱮ ᱥᱮᱞᱮᱫ ᱨᱮᱱᱟᱜ ᱫᱤᱱ ᱦᱚᱸ ᱵᱷᱤᱱᱟᱹ ᱜᱮᱭᱟ᱾ ᱞᱳᱠᱥᱚᱵᱷᱟ ᱨᱮ 22 ᱰᱤᱥᱮᱢᱵᱚᱨ 2003 ᱥᱟᱞ ᱨᱮ ᱦᱮᱸ ᱥᱤᱠᱟᱹᱨ ᱞᱮᱱ ᱨᱮᱦᱚᱸ, ᱥᱟᱱᱛᱟᱲᱤ ᱯᱟᱹᱨᱥᱤ ᱫᱚ 7 ᱡᱟᱱᱩᱣᱟᱨᱤ 2004 ᱥᱟᱞ ᱨᱮ ᱫᱤᱥᱚᱢ ᱜᱚᱢᱠᱮ ᱨᱟᱥᱴᱨᱚᱯᱚᱛᱤᱭᱟᱜ ᱦᱮᱸ ᱥᱤᱠᱟᱹᱨ ᱦᱚᱸ ᱧᱟᱢ ᱞᱮᱫᱼᱟ᱾ ᱟᱹᱭᱤᱱ ᱫᱚ ᱫᱤᱥᱚᱢ ᱜᱚᱢᱠᱮᱭᱟᱜ ᱥᱩᱦᱤ ᱦᱮᱸ ᱥᱤᱠᱟᱹᱨ ᱛᱟᱭᱚᱢ ᱛᱮᱜᱮ ᱵᱮᱱᱟᱜᱼᱟ᱾ ᱚᱱᱟᱛᱮ 22 ᱰᱤᱥᱮᱢᱵᱚᱨ 2003 ᱥᱟᱞ ᱥᱟᱱᱛᱟᱲᱤ ᱯᱟᱹᱨᱥᱤ ᱢᱟᱦᱟ ᱢᱟᱱᱟᱣ ᱫᱚ ᱡᱚᱛᱷᱟᱛ ᱠᱟᱛᱷᱟ ᱫᱚ ᱵᱟᱝ ᱠᱟᱱᱟ᱾ ᱵᱟᱹᱦᱩᱢ ᱠᱩᱥᱤ ᱟᱠᱟᱣᱫᱮᱭᱟ ᱢᱮᱱᱛᱮ ᱥᱟᱨ ᱥᱟᱹᱜᱩᱱ ᱫᱤᱱ ᱫᱚ ᱵᱟᱯᱞᱟ ᱫᱤᱱ ᱫᱚ ᱵᱟᱭ ᱦᱩᱭ ᱫᱟᱲᱮᱭᱟᱜᱼᱟ᱾ ᱱᱚᱣᱟ ᱨᱮᱱᱟᱜ ᱮᱴᱠᱮᱴᱚᱬᱮ ᱫᱚ ᱡᱟᱦᱟᱸ ᱛᱤᱥ ᱠᱩᱠᱞᱤ ᱥᱟᱠᱟᱢ ᱨᱮ ᱱᱚᱣᱟ ᱠᱩᱠᱞᱤ, ᱥᱟᱱᱛᱟᱲᱤ ᱫᱚ ᱛᱤᱥ ᱦᱚᱠ ᱦᱤᱛ ᱨᱮᱱᱟᱜ ᱤᱨᱟᱹᱞ ᱫᱷᱟᱯ ᱨᱮ ᱥᱮᱞᱮᱫ ᱞᱮᱱᱟ, ᱦᱮᱡ ᱞᱮᱱᱠᱷᱟᱱ 22 ᱰᱤᱥᱮᱢᱵᱚᱨ 2003 ᱥᱟᱞ ᱫᱚ ᱥᱟᱹᱨᱤ ᱠᱟᱛᱷᱟ ᱫᱚ ᱵᱟᱭ ᱦᱩᱭ ᱫᱟᱲᱮᱭᱟᱜᱼᱟ᱾ ᱟᱹᱲᱡᱷᱟᱹᱣ ᱟᱨ ᱮᱯᱲᱮ ᱜᱮ ᱫᱤᱥ ᱦᱩᱫᱤᱥ ᱠᱷᱟᱱ ᱡᱟᱦᱟᱸ ᱞᱮᱠᱟ ᱪᱟᱹᱞᱩ ᱟᱠᱟᱱᱟ, ᱛᱚᱸᱜᱮ ᱠᱚᱜ ᱢᱟ ᱟᱨ ᱥᱩᱥᱟᱹᱨ ᱥᱟᱶᱟᱨ ᱥᱮᱱ ᱢᱚᱦᱰᱟ ᱥᱟᱱᱟᱭᱮᱫ ᱵᱚᱱ ᱠᱷᱟᱱ ᱵᱚᱫᱚᱞ ᱢᱟ ᱦᱩᱭᱩᱜ ᱜᱮᱭᱟ᱾ ᱚᱱᱟᱛᱮ ᱯᱟᱹᱨᱥᱤ ᱥᱮᱞᱮᱫ ᱢᱟᱦᱟ ᱫᱚ 7 ᱡᱟᱱᱩᱣᱟᱨᱤ ᱜᱮ ᱢᱟᱱᱟᱣ ᱵᱟᱛᱟᱣ ᱞᱮᱱᱠᱷᱟᱱ ᱱᱟᱜᱟᱢ ᱟᱨ ᱟᱜᱟᱢ ᱨᱮᱱᱟᱜ ᱟᱹᱰᱤ ᱢᱟᱨᱟᱝ ᱥᱩᱜᱩᱲ ᱥᱚᱞᱦᱮ ᱦᱚᱨ ᱰᱟᱦᱟᱨ ᱢᱟᱜ ᱠᱚᱜᱼᱟ᱾ ᱜᱩᱨᱩ ᱜᱚᱢᱠᱮᱭᱟᱜ ᱚᱞ, ᱥᱤᱵᱤᱞᱟᱢᱟᱹᱧ ᱜᱟᱛᱮ ᱥᱤᱵᱤᱞᱟᱢᱟᱹᱧ, ᱚᱛ ᱢᱩᱪᱟᱹᱫ ᱜᱟᱛᱮ ᱥᱮᱨᱢᱟ ᱢᱩᱪᱟᱹᱫ ᱢᱟ ᱵᱚᱱ ᱟᱸᱡᱚᱢ ᱟᱠᱟᱫ ᱜᱮᱭᱟ᱾ ᱱᱚᱣᱟ ᱫᱚ ᱟᱸᱡᱚᱢ ᱥᱟᱶ ᱛᱮᱜᱮ ᱟᱸᱡᱚᱢᱤᱭᱟᱹ ᱢᱚᱱᱮ ᱡᱤᱣᱤ ᱨᱮ ᱨᱟᱹᱥᱠᱟᱹ ᱥᱟᱞᱟᱜ ᱫᱩᱞᱟᱹᱲ ᱡᱷᱟᱨᱱᱟ ᱨᱮᱱᱟᱜ ᱫᱷᱟᱨ ᱞᱤᱸᱜᱤ ᱥᱟᱶᱛᱮ ᱚᱱᱟ ᱨᱮᱱᱟᱜ ᱦᱮᱥᱮᱡ ᱥᱮᱠᱮᱡ ᱪᱷᱤᱞᱠᱟᱹᱣ ᱢᱚᱱᱮ ᱡᱤᱣᱤ ᱨᱮ ᱛᱟᱨᱠᱚᱣᱟᱭᱟ᱾ ᱤᱱᱟᱹ ᱛᱟᱠ ᱨᱮ ᱢᱤᱫᱴᱟᱝ ᱠᱩᱠᱞᱤ ᱜᱮ ᱡᱚᱛᱚ ᱨᱟᱹᱥᱠᱟᱹ ᱢᱚᱱᱮ ᱡᱤᱣᱤ ᱨᱮᱱᱟᱜ ᱜᱟᱹᱦᱤᱨ ᱟᱸᱥ ᱟᱨ ᱛᱚᱞ ᱦᱚᱸᱭ ᱫᱷᱩᱭᱞᱟᱹ ᱯᱟᱭᱞᱟ ᱫᱟᱲᱮᱭᱟᱜᱼᱟ᱾ ᱚᱱᱟ ᱫᱚ ᱵᱷᱟᱹᱵᱤ ᱢᱟ, ᱠᱩᱞᱤ ᱞᱮᱢ ᱨᱮ ᱤᱧᱟᱹᱜ ᱡᱟᱱᱟᱢ ᱫᱤᱱ ᱫᱚ ᱛᱤᱥᱚᱜ? ᱡᱟᱱᱟᱢ ᱫᱤᱱ ᱴᱷᱤᱠ ᱥᱟᱺᱦᱤᱡ ᱵᱟᱝ ᱞᱟᱹᱭ ᱞᱮᱠᱷᱟᱱ ᱡᱚᱛᱚ ᱜᱮᱵᱚᱱ ᱴᱷᱤᱠᱟᱹ ᱫᱟᱲᱮᱭᱟᱜᱼᱟ᱾ ᱢᱟᱲᱟᱝ ᱨᱮᱱᱟᱜ ᱡᱟᱦᱟᱸ ᱜᱮ ᱯᱩᱛᱭᱟᱹᱨ ᱟᱨ ᱯᱟᱹᱛᱭᱟᱹᱣ ᱥᱤᱨᱡᱚᱱ ᱞᱮᱱᱟ, ᱚᱱᱟ ᱫᱚ ᱢᱮᱫ ᱨᱤᱯᱤᱫ ᱥᱟᱶ ᱛᱮᱜᱮ ᱰᱷᱟᱹᱣ ᱫᱟᱜ ᱛᱮ ᱪᱤᱱᱦᱟᱹ ᱢᱤᱞᱟᱹᱣ ᱢᱤᱴᱟᱹᱣᱮᱱ ᱞᱮᱠᱟ ᱦᱩᱭᱩᱜᱼᱟ᱾ ᱚᱱᱠᱟᱜᱮ ᱥᱟᱱᱛᱟᱲᱤ ᱯᱟᱹᱨᱥᱤ ᱥᱮᱞᱮᱫ ᱢᱟᱦᱟ ᱦᱟᱱᱟ ᱱᱟᱣᱟ ᱵᱟᱝ ᱞᱟᱹᱭ ᱠᱟᱛᱮ ᱴᱷᱤᱠ ᱥᱟᱺᱦᱤᱡ ᱯᱟᱸᱡᱟ ᱞᱮᱠᱷᱟᱱ ᱚᱱᱟ ᱨᱮᱱᱟᱜ ᱨᱟᱹᱥᱠᱟᱹ ᱱᱟᱜᱟᱢ ᱟᱨ ᱟᱜᱟᱢ ᱦᱚᱸ ᱥᱩᱥᱟᱹᱨ ᱥᱟᱶᱟᱨ ᱠᱚᱜᱼᱟ᱾ ᱢᱟ ᱛᱚᱵᱮ, ᱡᱚᱦᱟᱨ᱾ Audio Jungle.